ᱥᱟᱱᱟᱢ ᱠᱷᱚᱱ ᱢᱟᱲᱟᱝ ᱨᱮ ᱟᱯᱮ ᱧᱮᱧᱮᱞᱤᱭᱟᱹ ᱵᱚᱭᱦᱟ ᱢᱤᱥᱨᱟ ᱠᱚ ᱤᱧ ᱥᱮᱫ ᱠᱷᱚᱱ ᱟᱭᱢᱟ ᱟᱭᱢᱟ ᱥᱟᱨᱦᱟᱣ ᱟᱨ ᱡᱚᱦᱟᱨ᱾ ᱤᱧ ᱜᱮ ᱵᱟᱵᱩᱨᱟᱢ ᱦᱮᱢᱵᱨᱚᱢ ᱟᱨ ᱟᱯᱮ ᱯᱮ ᱧᱮᱧᱮᱞ ᱠᱟᱱᱟ ᱥᱟᱱᱛᱷᱟᱞᱤ ᱤᱱᱯᱷᱚᱨᱢᱮᱥᱚᱱ ᱤᱭᱩᱴᱤᱭᱩᱵ ᱪᱮᱱᱮᱞ᱾ ᱛᱷᱚᱲᱟ ᱫᱤᱱ ᱢᱟᱲᱟᱝ ᱠᱷᱚᱱ ᱜᱮ ᱢᱤᱫᱴᱟᱝ ᱟᱹᱰᱤ ᱵᱷᱟᱭᱨᱟᱞ ᱠᱷᱚᱵᱚᱨ ᱪᱟᱞᱟᱜ ᱠᱟᱱᱟ ᱥᱩᱨᱮᱥ ᱢᱩᱨᱢᱩ ᱟᱨ ᱢᱮᱞᱟ ᱥᱚᱢᱤᱛᱤ ᱛᱟᱞᱟᱨᱮ᱾ ᱢᱤᱫᱴᱟᱝ ᱠᱚᱱᱴᱨᱳᱵᱷᱟᱨᱥᱤ ᱞᱮᱠᱟ ᱯᱟᱭᱫᱟ ᱟᱠᱟᱱᱟ ᱢᱮᱞᱟ ᱥᱚᱢᱤᱛᱤ ᱟᱨ ᱥᱩᱨᱮᱥ ᱢᱩᱨᱢᱩ ᱛᱟᱞᱟᱨᱮ᱾ ᱪᱮᱫᱟᱜ ᱮᱱᱛᱮ ᱥᱩᱨᱮᱥ ᱢᱩᱨᱢᱩ ᱫᱚ ᱩᱱᱤ ᱥᱚᱢᱟᱡᱽ ᱥᱩᱥᱟᱹᱨᱤᱭᱟᱹ ᱠᱟᱱᱟᱭ, ᱚᱠᱚᱭ ᱫᱚ ᱢᱤᱫ ᱫᱷᱟᱣ ᱟᱨᱦᱚᱸ ᱱᱚᱣᱟ ᱠᱷᱚᱱ ᱞᱟᱦᱟ ᱦᱚᱸ ᱯᱟᱥᱮᱡ ᱟᱭᱢᱟ ᱟᱭᱢᱟ ᱦᱚᱲ ᱠᱚ ᱚᱱᱠᱟᱱᱟᱜ ᱛᱟᱲᱟᱢ ᱠᱚ ᱛᱟᱲᱟᱢ ᱞᱟᱦᱟ ᱟᱠᱟᱫᱟ, ᱢᱮᱱᱠᱷᱟᱱ ᱢᱤᱫ ᱫᱷᱟᱣ ᱟᱨᱦᱚᱸ ᱢᱮᱞᱟ ᱵᱚᱱᱫ ᱥᱮ ᱦᱟᱺᱰᱤ ᱟᱹᱠᱷᱨᱤᱧ ᱵᱚᱱᱫ, ᱢᱮᱞᱟ ᱨᱮ ᱴᱷᱮᱞᱟ ᱨᱮ ᱦᱟᱺᱰᱤ ᱟᱹᱠᱷᱨᱤᱧ ᱵᱚᱱᱫ, ᱪᱚᱠ ᱪᱟᱣᱨᱟᱦᱟ ᱨᱮ ᱵᱟᱡᱟᱨ ᱛᱟᱞᱟ ᱨᱮ ᱦᱟᱺᱰᱤ ᱟᱹᱠᱷᱨᱤᱧ ᱵᱚᱱᱫ ᱨᱮᱭᱟᱜ ᱠᱟᱛᱷᱟ ᱟᱨᱦᱚᱸᱭ ᱥᱚᱫᱚᱨ ᱟᱠᱟᱫᱟ᱾ ᱟᱨ ᱟᱵᱚ ᱦᱚᱲ ᱦᱚᱯᱚᱱ ᱫᱚ ᱢᱮᱞᱟ ᱟᱨ ᱱᱚᱣᱟ ᱦᱟᱺᱰᱤ ᱟᱹᱠᱷᱨᱤᱧ ᱥᱮ ᱦᱟᱺᱰᱤ ᱯᱟᱹᱣᱨᱟᱹ ᱧᱩ ᱫᱚ ᱟᱹᱰᱤ ᱢᱟᱨᱮ ᱨᱮᱣᱟᱡᱽ ᱠᱟᱱ ᱛᱟᱵᱚᱱᱟ᱾ ᱟᱹᱰᱤ ᱫᱤᱱ ᱠᱷᱚᱱ ᱵᱚᱱ ᱱᱚᱣᱟ ᱥᱟᱵ ᱠᱟᱛᱮ ᱵᱚᱱ ᱪᱟᱞᱟᱜ ᱠᱟᱱᱟ, ᱚᱱᱟ ᱤᱭᱟᱹᱛᱮ ᱱᱚᱣᱟ ᱵᱟᱹᱜᱤ ᱦᱚᱸ ᱟᱹᱰᱤ ᱩᱥᱟᱹᱨᱟ ᱛᱮᱫᱚ ᱵᱟᱝ ᱦᱩᱭ ᱜᱚᱫᱚᱜᱼᱟ᱾ ᱢᱮᱱᱠᱷᱟᱱ ᱫᱤᱠᱠᱟᱛ ᱫᱚ ᱮᱠᱮᱱ ᱚᱱᱟ ᱥᱩᱢᱩᱝ ᱫᱚ ᱵᱟᱝ ᱠᱟᱱᱟ᱾ ᱟᱭᱢᱟ ᱜᱟᱱ ᱦᱚᱲ ᱫᱚ, ᱟᱭᱢᱟ ᱢᱮᱞᱟ ᱥᱚᱢᱤᱛᱤ ᱫᱚ ᱥᱩᱨᱮᱥ ᱢᱩᱨᱢᱩ ᱯᱟᱥᱮᱡ ᱯᱷᱳᱱ ᱯᱷᱳᱱ ᱠᱟᱛᱮ ᱦᱚᱸᱠᱚ ᱫᱷᱟᱢᱠᱟᱣ ᱫᱮ ᱠᱟᱱ ᱛᱟᱦᱮᱱᱟ ᱡᱮ ᱢᱮᱞᱟ ᱛᱮᱫᱚ ᱟᱢᱟᱜ ᱪᱮᱫ ᱪᱤᱠᱟᱹᱜ ᱠᱟᱱᱟ ᱥᱮ ᱢᱮᱞᱟ ᱨᱮᱫᱚ ᱡᱟᱦᱟᱱ ᱵᱟᱹᱲᱤᱡ ᱪᱮᱫ ᱦᱩᱭᱩᱜ ᱠᱟᱱᱟ᱾ ᱥᱟᱱᱟᱢ ᱠᱚᱵᱚᱱ ᱵᱟᱲᱟᱭ ᱜᱮᱭᱟ ᱢᱮᱞᱟ ᱨᱮ ᱪᱮᱫ ᱵᱟᱹᱲᱤᱡ ᱦᱩᱭᱩᱜ ᱠᱟᱱᱟ ᱥᱮ ᱢᱮᱞᱟ ᱴᱷᱮᱞᱟ ᱨᱮ ᱪᱮᱫ ᱪᱮᱫ ᱠᱚ ᱦᱩᱭᱩᱜ ᱠᱟᱱᱟ, ᱱᱚᱣᱟ ᱦᱚᱸᱵᱚᱱ ᱵᱟᱲᱟᱭ ᱜᱮᱭᱟ᱾ ᱥᱩᱨᱮᱥ ᱢᱩᱨᱢᱩ ᱟᱭᱟᱜ ᱚᱠᱟ ᱟᱵᱮᱫᱚᱱ ᱠᱟᱱᱟ, ᱚᱱᱟᱨᱮ ᱚᱞ ᱟᱠᱟᱫᱼᱟ ᱵᱚᱞᱮ ᱢᱮᱞᱟ ᱴᱷᱮᱞᱟ ᱨᱮᱫᱚ ᱦᱟᱺᱰᱤ ᱟᱹᱠᱷᱨᱤᱧᱚᱜ ᱠᱟᱱᱟ ᱥᱮ ᱟᱵᱮᱫ ᱛᱟᱹᱨᱤᱠᱟᱛᱮ ᱡᱩᱣᱟᱹ ᱠᱷᱮᱞᱳᱰ ᱠᱚ ᱦᱩᱭᱩᱜ ᱠᱟᱱᱟ, ᱟᱭᱢᱟ ᱦᱚᱲ ᱵᱩᱞ ᱠᱟᱛᱮ ᱠᱚ ᱨᱩᱣᱟᱹᱲ ᱠᱟᱱᱟ, ᱞᱟᱹᱲᱦᱟᱹᱭ ᱡᱷᱟᱜᱽᱲᱟ ᱦᱚᱸ ᱦᱩᱭᱩᱜ ᱠᱟᱱᱟ, ᱟᱭᱢᱟ ᱞᱮᱠᱟᱱᱟᱜ ᱩᱱᱤ ᱤᱞᱡᱟᱢᱮ ᱞᱟᱜᱟᱣ ᱟᱠᱟᱫᱟ᱾ ᱢᱮᱱᱠᱷᱟᱱ ᱢᱮᱞᱟ ᱠᱚᱢᱤᱴᱤ ᱡᱟᱦᱟᱸᱭ ᱠᱚ ᱢᱮᱞᱟᱭᱮᱫᱟ, ᱩᱱᱠᱩ ᱴᱷᱮᱱ ᱱᱚᱣᱟ ᱵᱤᱨᱳᱫᱷ ᱨᱮ ᱠᱳᱭ ᱠᱷᱟᱥ ᱡᱟᱵᱟᱵ ᱫᱚ ᱱᱤᱛ ᱦᱟᱹᱵᱤᱡ ᱵᱟᱝ ᱦᱮᱡ ᱟᱠᱟᱱᱟ᱾ ᱮᱠᱮᱱ ᱤᱱᱟᱹ ᱯᱟᱥᱮᱡ ᱩᱱᱤ ᱠᱚ ᱢᱮᱱ ᱠᱟᱣᱫᱮᱭᱟ ᱡᱮ ᱢᱮᱞᱟ ᱛᱮᱫᱚ ᱪᱮᱫ ᱪᱤᱠᱟᱹᱜ ᱠᱟᱱᱟ ᱥᱮ ᱢᱮᱞᱟ ᱨᱮᱫᱚ ᱚᱱᱠᱟᱱᱟᱜ ᱵᱟᱹᱲᱤᱡᱟᱜ ᱫᱚ ᱵᱟᱹᱱᱩᱜᱼᱟ᱾ ᱟᱨ ᱱᱚᱣᱟ ᱦᱚᱸ ᱨᱚᱲ ᱨᱟᱠᱟᱵᱚᱜ ᱠᱟᱱᱟ, ᱦᱟᱺᱰᱤ ᱯᱟᱹᱣᱨᱟᱹ ᱨᱮᱦᱚᱸ ᱚᱱᱠᱟᱱᱟᱜ ᱵᱟᱹᱲᱤᱡᱟᱜ ᱵᱟᱹᱱᱩᱜᱼᱟ᱾ ᱟᱯᱮ ᱯᱮ ᱫᱤᱥᱟᱹᱭᱮᱫ ᱠᱟᱱ ᱠᱷᱟᱡ, ᱡᱩᱫᱤ ᱦᱟᱺᱰᱤ ᱯᱟᱹᱣᱨᱟᱹ ᱨᱮ ᱵᱟᱹᱲᱤᱡᱟᱜ ᱵᱟᱹᱱᱩᱜ ᱠᱷᱟᱱ, 2016-17 ᱨᱮ ᱥᱟᱦᱮᱵᱽᱜᱚᱸᱡᱽ ᱡᱮᱞᱟ ᱨᱮᱭᱟᱜ ᱵᱷᱚᱜᱽᱱᱟᱰᱤ ᱨᱮ ᱞᱚ ᱵᱤᱨ ᱵᱟᱹᱭᱥᱤ ᱠᱚ ᱫᱩᱲᱩᱵ ᱦᱩᱭ ᱞᱮᱱᱟ, ᱟᱭᱢᱟ ᱦᱚᱲ ᱵᱚᱱ ᱥᱮᱴᱮᱨ ᱮᱱᱟ᱾ ᱟᱨ ᱤᱧ ᱫᱚ ᱯᱟᱹᱦᱤᱞ ᱫᱷᱟᱣ ᱚᱱᱠᱟᱱᱟᱜ ᱵᱤᱪᱟᱹᱨ ᱵᱟᱹᱭᱥᱤ ᱥᱮ ᱩᱱᱟᱹᱜ ᱞᱟᱹᱴᱩ ᱜᱟᱞᱢᱟᱨᱟᱣ ᱨᱤᱧ ᱥᱮᱴᱮᱨ ᱞᱮᱱᱟ ᱞᱚ ᱵᱤᱨ ᱵᱟᱹᱭᱥᱤ ᱨᱮ᱾ ᱛᱚ ᱚᱸᱰᱮ ᱜᱤᱧ ᱟᱸᱡᱚᱢ ᱞᱮᱫᱟ, ᱦᱟᱺᱰᱤ ᱯᱟᱹᱣᱨᱟᱹ ᱫᱚ ᱟᱵᱚ ᱞᱟᱹᱜᱤᱫ ᱵᱟᱝ ᱵᱮᱥᱟ, ᱵᱟᱝ ᱴᱷᱤᱠᱟ᱾ ᱟᱨ ᱦᱟᱺᱰᱤ ᱯᱟᱹᱣᱨᱟᱹ ᱧᱩ ᱵᱚᱱ ᱵᱟᱹᱜᱤ ᱞᱮᱠᱷᱟᱡ ᱟᱵᱚ ᱫᱚ ᱡᱟᱹᱨᱩᱲ ᱥᱟᱹᱨᱤ ᱰᱟᱦᱟᱨ ᱛᱮ ᱥᱮ ᱢᱚᱡᱽ ᱰᱟᱦᱟᱨ ᱛᱮ ᱟᱵᱚᱣᱟᱜ ᱡᱤᱱᱫᱮᱜᱤ ᱞᱟᱹᱜᱤᱫ ᱢᱚᱡᱟᱜ ᱵᱚᱱ ᱦᱩᱫᱤᱥ ᱫᱟᱲᱮᱭᱟᱜᱼᱟ, ᱱᱚᱣᱟ ᱢᱮᱱ ᱠᱟᱛᱮ᱾ ᱟᱨ ᱚᱱᱟ ᱩᱱᱟᱹᱜ ᱥᱮᱸᱜᱮᱞ ᱞᱮᱠᱟ ᱯᱟᱥᱱᱟᱣ ᱮᱱᱟ, ᱩᱱᱟᱹᱜ ᱦᱚᱲ ᱵᱚᱱ ᱢᱚᱛ ᱮᱱᱟ ᱡᱮ 2016-17 ᱨᱮ ᱵᱟᱡᱟᱨ ᱵᱟᱡᱟᱨ ᱥᱮᱱ ᱠᱟᱛᱮ ᱦᱟᱺᱰᱤ ᱟᱹᱠᱷᱨᱤᱧ ᱠᱚ ᱵᱟᱨᱟᱫ ᱵᱟᱨᱟᱫ ᱵᱚᱱ ᱫᱟᱞ ᱠᱮᱫ ᱠᱚᱣᱟ, ᱠᱤᱪᱨᱤᱡ ᱠᱚᱵᱚᱱ ᱨᱮᱡ ᱠᱮᱫ ᱠᱚᱣᱟ᱾ ᱟᱨ ᱤᱧ ᱢᱟ ᱟᱞᱮᱭᱟᱜ ᱞᱳᱠᱟᱞ ᱵᱟᱡᱟᱨ ᱨᱮᱧ ᱧᱮᱞ ᱠᱮᱫᱟ, ᱪᱮᱫ ᱩᱱᱟᱹᱜ ᱜᱟᱱ ᱦᱟᱺᱰᱤ ᱵᱚᱱᱫ ᱟᱨ ᱦᱟᱺᱰᱤ ᱟᱹᱠᱷᱨᱤᱧ ᱠᱚ ᱛᱟᱞᱟᱨᱮ ᱱᱩᱱᱟᱹᱜ ᱡᱷᱟᱯᱴᱟ ᱡᱷᱟᱯᱴᱤ ᱦᱩᱭᱱᱟ, ᱵᱚᱞᱮ ᱠᱤᱪᱨᱤᱡ ᱠᱚᱦᱚᱸ ᱠᱚ ᱨᱮᱡ ᱵᱟᱲᱟᱭᱮᱱᱟ ᱜᱚᱜᱚ ᱡᱚᱱᱟ ᱠᱚ, ᱮᱠᱫᱚᱢ ᱠᱚ ᱚᱨ ᱚᱲᱮᱡ ᱠᱮᱫ ᱛᱟᱠᱚᱣᱟ ᱠᱤᱪᱨᱤᱡ ᱠᱚ, ᱩᱞᱩᱢ ᱠᱮᱫ ᱠᱚᱣᱟ ᱠᱚ, ᱱᱚᱝᱠᱟᱱᱟᱜ ᱵᱮᱤᱡᱽᱡᱚᱛᱤ ᱦᱚᱸ ᱦᱩᱭᱱᱟ ᱮᱠᱮᱱ ᱟᱵᱚ ᱦᱚᱲ ᱦᱚᱯᱚᱱ ᱛᱟᱞᱟᱨᱮ᱾ ᱚᱸᱰᱮ ᱢᱤᱫᱴᱟᱝ ᱡᱤᱱᱤᱥᱤᱧ ᱪᱮᱫ ᱠᱮᱫᱟ, ᱮᱠᱮᱱ ᱦᱟᱺᱰᱤ ᱟᱹᱠᱷᱨᱤᱧ ᱢᱚᱛᱚᱡ ᱠᱚᱣᱟᱜ ᱫᱚ ᱢᱤᱫᱴᱟᱝ ᱥᱚᱝᱜᱚᱴᱷᱚᱱ ᱫᱚ ᱵᱟᱝ ᱠᱟᱱᱟ᱾ ᱪᱮᱫ ᱞᱮᱠᱟ ᱥᱚᱢᱟᱡᱽ ᱥᱮᱵᱤ ᱥᱚᱝᱜᱚᱴᱷᱚᱱ ᱢᱤᱫᱴᱟᱝ ᱥᱚᱝᱜᱚᱴᱷᱚᱱ ᱢᱮᱱᱟᱜ ᱛᱟᱵᱚᱱᱟ, ᱢᱮᱞᱟ ᱥᱚᱢᱤᱛᱤ ᱢᱤᱫᱴᱟᱝ ᱥᱚᱝᱜᱚᱴᱷᱚᱱ ᱢᱮᱱᱟᱜ ᱛᱟᱵᱚᱱᱟ, ᱚᱱᱠᱟᱜᱮ ᱦᱟᱺᱰᱤ ᱟᱹᱠᱷᱨᱤᱧ ᱠᱚᱣᱟᱜ ᱦᱚᱸ ᱟᱹᱰᱤ ᱢᱟᱨᱟᱝ ᱥᱚᱝᱜᱚᱴᱷᱚᱱ ᱢᱮᱱᱟᱜᱼᱟ᱾ ᱥᱚᱝᱜᱚᱴᱷᱚᱱ ᱫᱚ ᱪᱮᱫ, ᱤᱧ ᱧᱮᱞ ᱠᱮᱫ ᱠᱚᱣᱟ, ᱚᱸᱰᱮ ᱟᱢ ᱦᱟᱺᱰᱤ ᱟᱹᱠᱷᱨᱤᱧ ᱵᱚᱱᱫ ᱞᱟᱹᱜᱤᱫ ᱡᱮᱭᱥᱮ ᱜᱮᱢ ᱪᱟᱞᱟᱜᱼᱟ, ᱚᱱᱠᱟᱜᱮ ᱠᱷᱚᱵᱚᱨ ᱩᱱᱠᱩ ᱠᱚ ᱧᱟᱢᱟ ᱡᱮ ᱱᱚᱸᱰᱮ ᱠᱷᱚᱡ ᱫᱚ ᱵᱟᱹᱭ ᱵᱟᱹᱭᱛᱮ ᱥᱟᱦᱟᱜ ᱯᱮ, ᱱᱚᱸᱰᱮ ᱫᱚ ᱦᱟᱺᱰᱤ ᱟᱹᱠᱷᱨᱤᱧ ᱵᱚᱱᱫ ᱞᱟᱹᱜᱤᱫ ᱠᱚ ᱦᱤᱡᱩᱜ ᱠᱟᱱᱟ, ᱫᱟᱞ ᱛᱷᱟᱯᱟ ᱦᱩᱭ ᱫᱟᱲᱮᱭᱟᱜᱼᱟ᱾ ᱚᱱᱟᱨᱮ ᱥᱮᱞᱮᱫ ᱚᱠᱚᱭ ᱚᱠᱚᱭ ᱠᱚ ᱛᱟᱦᱮᱸ ᱠᱟᱱᱟ? ᱯᱟᱹᱦᱤᱞ ᱪᱤᱡᱽ ᱢᱟᱛᱠᱚᱢ ᱟᱹᱠᱷᱨᱤᱧ ᱠᱚ, ᱨᱟᱹᱱᱩ ᱟᱹᱠᱷᱨᱤᱧ ᱠᱚ, ᱪᱟᱠᱷᱱᱟ ᱟᱹᱠᱷᱨᱤᱧ ᱠᱚ, ᱟᱨ ᱱᱩᱠᱩ ᱫᱚ ᱡᱚᱛᱚ ᱠᱚ ᱯᱚᱨ ᱡᱟᱹᱛ ᱠᱟᱱᱟ, ᱦᱚᱲ ᱦᱚᱯᱚᱱ ᱫᱚᱠᱚ ᱵᱟᱝ ᱠᱟᱱᱟ᱾ ᱦᱚᱲ ᱦᱚᱯᱚᱱ ᱫᱚ ᱮᱠᱮᱱ ᱦᱟᱺᱰᱤ ᱯᱟᱹᱣᱨᱟᱹ ᱟᱹᱠᱷᱨᱤᱧ ᱥᱩᱢᱩᱝ ᱜᱮ ᱟᱵᱚᱨᱮᱱ ᱜᱚᱜᱚ ᱡᱚᱱᱟ ᱠᱚᱠᱚ ᱛᱟᱦᱮᱸ ᱠᱟᱱᱟ, ᱟᱨ ᱵᱟᱹᱠᱤ ᱫᱚ ᱡᱚᱛᱚ ᱠᱚ ᱯᱚᱨ ᱡᱟᱹᱛ ᱠᱟᱱᱟ᱾ ᱱᱩᱠᱩᱣᱟᱜ ᱢᱤᱫᱴᱟᱝ ᱟᱹᱰᱤ ᱞᱟᱹᱴᱩ ᱥᱚᱝᱜᱚᱴᱷᱚᱱ ᱠᱟᱱᱟ, ᱟᱨ ᱩᱱᱠᱩᱣᱟᱜ ᱦᱚᱸ ᱥᱚᱨᱠᱟᱨ ᱴᱷᱮᱱ ᱱᱮᱦᱚᱨ ᱛᱟᱦᱮᱸ ᱠᱟᱱᱟ ᱦᱟᱺᱰᱤ ᱟᱹᱠᱷᱨᱤᱧ ᱫᱚ ᱡᱮᱢᱚᱱ ᱵᱟᱝ ᱵᱚᱱᱫᱚᱜ᱾ 2015-16 ᱨᱮᱭᱟᱜ ᱠᱟᱛᱷᱟ ᱵᱚᱱ ᱜᱟᱞᱢᱟᱨᱟᱜ ᱠᱟᱱᱟ, ᱚᱸᱰᱮ ᱠᱷᱚᱱ ᱵᱚᱱ ᱯᱟᱸᱡᱟ ᱟᱹᱜᱩᱭᱟ ᱱᱟᱦᱟᱜ, ᱛᱚᱵᱮ ᱱᱤᱛᱟᱜ ᱠᱟᱛᱷᱟ ᱵᱚᱱ ᱵᱟᱰᱟᱭ ᱫᱟᱲᱮᱭᱟᱜᱼᱟ ᱱᱤᱛ ᱪᱮᱫ ᱪᱤᱠᱟᱹᱜ ᱠᱟᱱᱟ᱾ ᱟᱨ ᱩᱱ ᱚᱠᱛᱮ ᱨᱮ ᱛᱤᱱᱨᱮ ᱦᱟᱺᱰᱤ ᱯᱟᱹᱣᱨᱟᱹ ᱵᱚᱱᱫ ᱞᱟᱹᱜᱤᱫ ᱟᱹᱰᱤ ᱡᱳᱨᱥᱳᱨ ᱛᱮ ᱥᱚᱢᱟᱡᱽ ᱥᱮᱵᱤ ᱥᱚᱝᱜᱚᱴᱷᱚᱱ ᱠᱚᱠᱚ ᱞᱟᱦᱟᱭᱮᱱᱟ, ᱢᱤᱫ ᱵᱟᱨᱭᱟ ᱨᱟᱡᱽᱱᱤᱛᱤᱠ ᱥᱚᱝᱜᱚᱴᱷᱚᱱ ᱦᱚᱸ ᱟᱹᱰᱤ ᱠᱮᱴᱮᱡ ᱛᱮᱠᱚ ᱛᱤᱸᱜᱩ ᱫᱟᱨᱟᱢ ᱠᱮᱫᱟ᱾ ᱪᱮᱫᱟᱜ ᱛᱮ ᱥᱚᱨᱠᱟᱨ ᱩᱱ ᱚᱠᱛᱮ ᱛᱟᱦᱮᱸ ᱠᱟᱱᱟ ᱵᱤᱡᱮᱯᱤ, ᱟᱨ ᱟᱵᱚᱣᱟᱜ ᱮᱥᱯᱤᱴᱤ ᱮᱠᱴ ᱪᱷᱮᱲᱪᱷᱟᱲ ᱨᱮᱭᱟᱜ ᱟᱹᱰᱤᱜᱟᱱ ᱵᱚᱛᱚᱨ ᱛᱟᱦᱮᱸ ᱠᱟᱱᱟ, ᱟᱨ ᱚᱱᱠᱟ ᱦᱚᱸ ᱦᱩᱭ ᱧᱚᱜ ᱞᱮᱱᱟ᱾ ᱚᱱᱟ ᱤᱭᱟᱹ ᱛᱮᱫᱚ ᱦᱚᱲ ᱟᱹᱰᱤ ᱟᱸᱴ ᱠᱚ ᱢᱚᱛ ᱮᱱᱟ᱾ ᱟᱨ ᱚᱱᱟ ᱦᱟᱺᱰᱤ ᱟᱹᱠᱷᱨᱤᱧ ᱵᱚᱱᱫ ᱨᱮᱭᱟᱜ ᱟᱹᱰᱤ ᱯᱨᱚᱭᱟᱥ ᱦᱩᱭᱱᱟ᱾ ᱥᱚᱨᱠᱟᱨ ᱪᱮᱫ ᱮ ᱪᱤᱠᱟᱹ ᱠᱮᱫᱟ? ᱯᱩᱞᱤᱥ ᱯᱨᱚᱥᱟᱥᱚᱱ ᱮ ᱟᱹᱜᱩ ᱠᱮᱫ ᱠᱚᱣᱟ ᱟᱨ ᱦᱟᱺᱰᱤ ᱟᱹᱠᱷᱨᱤᱧ ᱠᱚ ᱯᱨᱚᱴᱮᱠᱥᱚᱱ ᱨᱮ ᱚᱸᱰᱮ ᱛᱤᱸᱜᱩ ᱠᱟᱜ ᱠᱚᱣᱟ᱾ ᱟᱨ ᱱᱚᱣᱟ ᱨᱮᱭᱟᱜ ᱩᱞᱴᱟᱹ ᱪᱮᱫ ᱦᱩᱭᱱᱟ? ᱯᱟᱥᱮᱡ ᱵᱟᱨᱦᱮᱴ ᱨᱮᱫᱚ ᱢᱤᱫᱴᱟᱝ ᱯᱩᱞᱤᱥ ᱞᱩᱛᱩᱨ ᱦᱚᱸᱠᱚ ᱛᱩᱧ ᱛᱟᱵ ᱞᱮᱫ ᱛᱟᱭᱟ, ᱵᱚᱞᱮ ᱱᱚᱛᱮ ᱠᱷᱚᱱ ᱱᱟᱛᱮ ᱫᱚ ᱵᱟᱝ, ᱱᱚᱰᱮ ᱯᱟᱥᱮᱡ ᱞᱩᱛᱩᱨ ᱱᱚᱛᱮ ᱨᱮ ᱚᱠᱟ ᱞᱮᱠᱟᱭ ᱡᱚᱥ ᱮᱱᱟ, ᱱᱚᱣᱟ ᱱᱟᱠᱷᱟ ᱯᱟᱹᱲᱤ ᱛᱟᱵ ᱮᱱᱟ᱾ ᱦᱩᱫᱤᱥ ᱫᱟᱲᱮᱭᱟᱜᱼᱟ, ᱢᱤᱫᱴᱟᱝ ᱯᱩᱞᱤᱥ ᱯᱨᱚᱥᱟᱥᱚᱱ ᱦᱚᱸ ᱟᱵᱚᱨᱮᱱ ᱢᱟᱱᱣᱟ ᱠᱟᱱᱟᱭ ᱥᱮ ᱢᱤᱫᱴᱟᱝ ᱢᱟᱱᱣᱟ ᱡᱚᱱᱚᱢ ᱠᱟᱱᱟᱭ, ᱩᱱᱤᱭᱟᱜ ᱞᱩᱛᱩᱨ ᱦᱚᱸ ᱛᱩᱧ ᱛᱟᱵ ᱮᱱᱟ᱾ ᱱᱚᱝᱠᱟᱱᱟᱜ ᱥᱚᱢᱚᱥᱭᱟ ᱦᱚᱸ ᱧᱮᱞ ᱞᱮᱱᱟ᱾ ᱤᱧ ᱱᱤᱭᱟᱹ ᱠᱟᱛᱷᱟ ᱫᱚ ᱨᱚᱲ ᱦᱚᱪᱚ ᱠᱮᱭᱟ ᱪᱮᱫ 2015-16 ᱨᱮᱭᱟᱜ ᱦᱟᱺᱰᱤ ᱟᱨ ᱱᱤᱛᱟᱜ ᱚᱠᱟ 2025 ᱨᱮᱭᱟᱜ ᱦᱟᱺᱰᱤ, ᱱᱤᱛᱟᱜ ᱦᱟᱺᱰᱤ ᱟᱨ ᱩᱱ ᱡᱚᱠᱷᱮᱡ ᱨᱮᱭᱟᱜ ᱦᱟᱺᱰᱤ ᱨᱮ ᱪᱮᱫ ᱵᱷᱮᱜᱟᱨ ᱢᱮᱱᱟᱜᱼᱟ? ᱟᱨ ᱪᱮᱫᱟᱜ ᱱᱤᱛᱟᱜ ᱦᱟᱺᱰᱤ ᱵᱚᱱᱫ ᱥᱮ ᱢᱮᱞᱟ ᱴᱷᱮᱞᱟ ᱵᱚᱱᱫ ᱨᱮ ᱟᱵᱚ ᱵᱟᱵᱚᱱ ᱛᱤᱸᱜᱩ ᱫᱟᱨᱟᱢᱚᱜ ᱠᱟᱱᱟ? ᱟᱨ ᱩᱱ ᱡᱚᱠᱷᱮᱡ ᱦᱟᱺᱰᱤ ᱯᱟᱹᱣᱨᱟᱹ ᱵᱚᱱᱫ ᱟᱨ ᱢᱮᱞᱟ ᱴᱷᱮᱞᱟ ᱨᱮᱫᱚ ᱪᱮᱫᱟᱜ ᱩᱱᱟᱹᱜ ᱜᱟᱱ ᱦᱚᱲ ᱵᱚᱱ ᱞᱟᱦᱟᱭᱮᱱᱟ ᱟᱨ ᱚᱱᱟ ᱵᱚᱱ ᱵᱚᱱᱫ ᱞᱟᱹᱜᱤᱫ ᱩᱱᱟᱹᱜ ᱵᱚᱱ ᱫᱟᱞ ᱛᱷᱟᱯᱟᱭᱮᱱᱟ, ᱟᱯᱱᱟᱨ ᱟᱯᱱᱟᱨ ᱨᱮᱜᱮ ᱵᱚᱱ ᱫᱟᱞ ᱵᱟᱲᱟᱭᱮᱱᱟ, ᱪᱮᱫ ᱞᱟᱹᱜᱤᱫ? ᱟᱨ ᱱᱤᱛᱟᱜ ᱚᱠᱟ ᱦᱟᱺᱰᱤ ᱯᱟᱹᱣᱨᱟᱹ ᱵᱚᱱᱫ ᱥᱚᱨᱠᱟᱨ ᱵᱚᱱ ᱢᱮᱛᱟᱭ ᱠᱟᱱᱟ, ᱵᱟᱭ ᱵᱚᱱᱫ ᱫᱟᱲᱮᱭᱟᱜ ᱠᱟᱱᱟ, ᱥᱮ ᱡᱟᱦᱟᱸ ᱞᱮᱠᱟ ᱛᱮᱵᱚᱱ ᱵᱚᱱᱫ ᱦᱚᱪᱚᱭᱟ, ᱩᱱ ᱡᱚᱠᱷᱮᱡ ᱦᱚᱸ ᱥᱚᱨᱠᱟᱨ ᱵᱚᱱ ᱢᱮᱛᱟᱭ ᱠᱟᱱ ᱛᱟᱦᱮᱸᱫ ᱜᱮᱭᱟ, "ᱵᱚᱱᱫ ᱦᱚᱪᱚᱭ ᱢᱮ ᱟᱨ ᱡᱟᱦᱟᱸ ᱞᱮᱠᱟᱛᱮ ᱵᱚᱱᱫ ᱢᱮ, ᱟᱢᱮᱢ ᱢᱮᱱ ᱞᱮᱠᱷᱟᱡ ᱡᱚᱛᱚ ᱦᱩᱭᱩᱜᱼᱟ, ᱯᱩᱞᱤᱥ ᱯᱨᱚᱥᱟᱥᱚᱱ ᱟᱹᱜᱩ ᱠᱚᱢ, ᱛᱤᱱᱟᱹᱜ ᱦᱟᱺᱰᱤ ᱯᱟᱹᱣᱨᱟᱹ ᱠᱚ ᱫᱚᱠᱟᱱ ᱮᱫᱟ ᱩᱱᱠᱩᱭ ᱞᱟᱜᱟ ᱧᱤᱨ ᱠᱚᱣᱟ, ᱡᱟᱦᱟᱸᱭ ᱧᱟᱢ ᱞᱮᱠᱷᱟᱡ ᱮᱨᱮᱥᱴ ᱮᱭᱟ᱾" ᱩᱱ ᱡᱚᱠᱷᱮᱡ ᱦᱚᱸ ᱥᱚᱨᱠᱟᱨ ᱦᱟᱺᱰᱤ ᱟᱹᱠᱷᱨᱤᱧ ᱯᱚᱠᱪᱷ ᱨᱮ ᱛᱟᱦᱮᱸ ᱠᱟᱱᱟ᱾ ᱥᱚᱨᱠᱟᱨᱮ ᱵᱚᱫᱚᱞ ᱮᱱᱟ, ᱱᱤᱛᱚᱜ ᱟᱵᱚᱨᱮᱱ ᱡᱷᱟᱲᱠᱷᱚᱸᱰ ᱨᱮᱢᱟ JMM ᱥᱚᱨᱠᱟᱨ ᱦᱮᱡ ᱮᱱᱟ, ᱱᱤᱛ ᱦᱚᱸ ᱦᱟᱺᱰᱤ ᱟᱹᱠᱷᱨᱤᱧ ᱯᱚᱠᱪᱷ ᱨᱮᱜᱮ ᱢᱮᱱᱟᱭᱟ᱾ ᱱᱚᱣᱟ ᱫᱚ ᱵᱟᱵᱚᱱ ᱦᱤᱲᱤᱧᱟ, ᱦᱟᱺᱰᱤ ᱟᱹᱠᱷᱨᱤᱧᱚᱜ ᱠᱟᱱᱟ ᱪᱚᱠ ᱪᱟᱣᱨᱟᱦᱟ ᱨᱮ, ᱥᱚᱨᱠᱟᱨ ᱫᱚ ᱵᱟᱭ ᱵᱟᱲᱟᱭᱟ, ᱥᱚᱨᱠᱟᱨ ᱨᱮᱱ ᱦᱚᱲ ᱠᱚ ᱵᱟᱰᱟᱭᱟ, ᱥᱚᱨᱠᱟᱨ ᱦᱚᱸᱭ ᱵᱟᱰᱟᱭᱟ᱾ ᱦᱟᱺᱰᱤ ᱟᱹᱠᱷᱨᱤᱧᱚᱜ ᱠᱟᱱᱟ, ᱢᱮᱞᱟ ᱴᱷᱮᱞᱟ ᱧᱤᱫᱟᱹ ᱞᱟᱜᱟᱜ ᱠᱟᱱᱟ, ᱚᱸᱰᱮ ᱮᱠᱫᱚᱢ ᱵᱷᱚᱨᱥᱟᱠ ᱦᱟᱺᱰᱤ ᱟᱹᱠᱷᱨᱤᱧᱚᱜ ᱠᱟᱱᱟ, ᱟᱵᱮ ᱛᱟᱹᱨᱤᱠᱟᱛᱮ ᱡᱩᱣᱟᱹ ᱠᱚ ᱠᱷᱮᱞᱳᱰ ᱠᱟᱱᱟ, ᱡᱚᱛᱚᱭ ᱵᱟᱰᱟᱭᱟ᱾ ᱢᱮᱱᱠᱷᱟᱱ ᱥᱚᱨᱠᱟᱨᱟᱜ ᱢᱚᱡᱽᱵᱩᱨᱤ ᱪᱮᱫ ᱠᱟᱱᱟ? ᱦᱟᱺᱰᱤ ᱯᱟᱹᱣᱨᱟᱹ ᱟᱨ ᱢᱮᱞᱟ ᱴᱷᱮᱞᱟ ᱱᱤᱭᱟᱹ ᱛᱮᱢᱟ ᱩᱱᱤ ᱵᱚᱱ ᱵᱷᱳᱴ ᱟᱭ ᱠᱟᱱ᱾ ᱦᱟᱺᱰᱤ ᱟᱹᱠᱷᱨᱤᱧ, ᱦᱟᱺᱰᱤ ᱧᱩ ᱠᱟᱛᱮ ᱵᱷᱳᱴ ᱫᱚᱦᱚ ᱵᱚᱱ ᱪᱟᱞᱟᱜᱼᱟ, ᱢᱮᱞᱟ ᱴᱷᱮᱞᱟ ᱦᱩᱭᱩᱜ ᱠᱷᱟᱱ ᱱᱮᱛᱟ ᱠᱚ ᱴᱷᱮᱡ ᱯᱚᱭᱥᱟ ᱠᱚᱠᱚᱭ ᱵᱚᱱ ᱪᱟᱞᱟᱜᱼᱟ, ᱢᱮᱞᱟ ᱞᱟᱜᱟᱜᱼᱟ, ᱮᱠᱫᱚᱢ ᱠᱩᱥᱤ ᱠᱩᱥᱤ ᱠᱚ ᱮᱢᱚᱜᱼᱟ᱾ ᱩᱱᱠᱩ ᱦᱚᱸᱠᱚ ᱦᱤᱡᱩᱜᱼᱟ, ᱮᱠᱫᱚᱢ ᱡᱟᱨᱣᱟ ᱟᱠᱟᱱ ᱵᱷᱤᱲ ᱧᱮᱞᱛᱮ ᱚᱸᱰᱮ ᱟᱠᱚᱣᱟᱜ ᱢᱤᱫ ᱵᱟᱨ ᱠᱟᱛᱷᱟ ᱠᱚ ᱫᱚᱦᱚᱭᱟ, ᱡᱮᱢᱚᱱ ᱦᱤᱡᱩᱜ ᱠᱟᱱ ᱫᱤᱱ ᱨᱮ ᱟᱠᱚᱣᱟᱜ ᱥᱤᱴ ᱟᱨᱦᱚᱸ ᱥᱩᱨᱚᱠᱥᱤᱛ ᱛᱟᱦᱮᱱ, ᱟᱨᱦᱚᱸ ᱢᱚᱡᱽ ᱛᱮ ᱵᱷᱳᱴ ᱛᱮᱵᱚᱱ ᱡᱤᱛᱟᱹᱣ ᱠᱚᱣᱟ᱾ ᱦᱟᱨᱟ ᱡᱤᱛᱟᱹᱣ ᱦᱩᱭᱩᱜ ᱠᱟᱱᱟ, ᱟᱞᱟᱜᱽ ᱵᱟᱛ ᱠᱟᱱᱟ, ᱢᱮᱱᱠᱷᱟᱡ ᱟᱠᱚᱣᱟᱜ ᱠᱟᱛᱷᱟ ᱠᱚ ᱫᱚᱦᱚᱭᱮᱫᱟ᱾ ᱟᱢ ᱢᱤᱫᱴᱟᱝ ᱱᱮᱛᱟ ᱴᱷᱮᱡ ᱥᱮᱱ ᱞᱮᱜᱟᱜ ᱢᱮ ᱟᱨ ᱢᱮᱛᱟᱭ ᱢᱮ, "ᱨᱩᱣᱟᱹᱜ ᱦᱟᱹᱥᱩᱜ ᱠᱟᱱᱟᱞᱮ, ᱪᱮᱫ ᱱᱚᱝᱠᱟ ᱱᱚᱝᱠᱟ ᱢᱩᱥᱠᱤᱞᱟᱜ ᱦᱩᱭ ᱠᱟᱱᱟ, ᱛᱷᱚᱲᱟ ᱜᱟᱱ ᱜᱚᱲᱚᱣᱟᱹᱧ ᱢᱮ᱾" ᱥᱚᱱᱫᱮᱦ ᱜᱮ ᱯᱟᱥᱮᱡ 100 ᱨᱮ 10ᱴᱤ ᱜᱟᱱ ᱱᱮᱛᱟ ᱜᱮᱠᱚ ᱧᱟᱢᱚᱜᱼᱟ, ᱠᱚ ᱜᱚᱲᱚᱜᱼᱟ᱾ ᱟᱨ ᱵᱟᱝᱠᱷᱟᱡ ᱤᱧᱟᱹᱜ ᱧᱮᱞ ᱞᱮᱠᱟᱨᱮ 90 ᱜᱚᱴᱮᱡ ᱱᱮᱛᱟ ᱫᱚ ᱛᱤᱥ ᱦᱚᱸ ᱚᱱᱠᱟᱱᱟᱜ ᱢᱟᱢᱞᱟ ᱨᱮ ᱵᱟᱠᱚ ᱜᱚᱲᱚᱜᱼᱟ᱾ ᱟᱨ ᱠᱚ ᱞᱟᱹᱭᱟ, "ᱥᱚᱨᱠᱟᱨᱟᱜ ᱭᱳᱡᱽᱱᱟ ᱢᱮᱱᱟᱜᱼᱟ, ᱚᱱᱟ ᱠᱷᱚᱡ ᱞᱟᱵᱷ ᱦᱟᱛᱟᱣ ᱯᱮ᱾" ᱟᱨ ᱥᱚᱨᱠᱟᱨᱟᱜ ᱭᱳᱡᱽᱱᱟ ᱠᱷᱚᱡ ᱞᱟᱵᱷ ᱦᱟᱛᱟᱣ ᱢᱤᱫᱴᱟᱝ ᱵᱩᱨᱩ ᱞᱟ ᱫᱟᱥᱟᱣ ᱵᱟᱨᱟᱵᱟᱨᱤ ᱠᱟᱱᱟ᱾ ᱥᱚᱨᱠᱟᱨᱮ ᱵᱟᱲᱟᱭ ᱜᱮᱭᱟ ᱦᱟᱺᱰᱤ ᱯᱟᱹᱣᱨᱟᱹ ᱟᱹᱠᱷᱨᱤᱧᱚᱜ ᱠᱟᱱᱟ ᱪᱚᱠ ᱪᱟᱣᱨᱟᱦᱟ ᱨᱮ, ᱚᱱᱟ ᱵᱚᱱᱫ ᱫᱚ ᱵᱟᱭ ᱵᱚᱱᱫᱟ, ᱚᱱᱟ ᱪᱟᱵᱟᱭ ᱞᱟᱹᱜᱤᱫ᱾ ᱪᱮᱫᱟᱜ ᱛᱮ ᱵᱚᱱᱫ ᱞᱮᱠᱷᱟᱡ ᱫᱚ ᱫᱟᱨᱟᱭ ᱫᱷᱟᱣ ᱢᱟ ᱵᱷᱳᱴ ᱵᱟᱭ ᱧᱟᱢᱟ, ᱢᱮᱞᱟᱭ ᱵᱚᱱᱫ ᱞᱮᱠᱷᱟᱡ ᱫᱟᱨᱟᱭ ᱫᱷᱟᱣ ᱵᱟᱠᱚ ᱵᱷᱳᱴ ᱟᱭᱟ ᱦᱚᱲ, ᱚᱱᱟ ᱤᱭᱟᱹᱛᱮ ᱵᱚᱱᱫ ᱫᱚ ᱵᱟᱭ ᱵᱚᱱᱫᱟ᱾ ᱟᱫᱚ ᱤᱱᱰᱟᱭᱨᱮᱠᱴᱞᱤ ᱢᱤᱫᱴᱟᱝ ᱭᱳᱡᱽᱱᱟᱭ ᱥᱩᱨᱩ ᱠᱮᱫᱟ 2020 ᱨᱮ, ᱯᱟᱥᱮᱡ 29 ᱥᱤᱛᱚᱢᱵᱚᱨ 2020 ᱨᱮᱭᱟᱜ ᱠᱟᱛᱷᱟ ᱠᱟᱱᱟ᱾ ᱚᱱᱟ ᱭᱳᱡᱽᱱᱟᱭ ᱞᱚᱧᱪ ᱠᱮᱫᱟ, ᱯᱷᱩᱞᱳ ᱡᱷᱟᱱᱳ ᱟᱥᱤᱨᱵᱟᱫᱽ ᱭᱳᱡᱽᱱᱟ᱾ ᱚᱱᱟ ᱨᱮᱫᱚ ᱦᱟᱺᱰᱤ ᱟᱹᱠᱷᱨᱤᱧ ᱠᱚ, ᱚᱠᱚᱭ ᱜᱚᱜᱚ ᱵᱟᱵᱟ ᱠᱟᱱᱟ ᱠᱚ, ᱵᱤᱥᱮᱥ ᱠᱟᱨ ᱜᱚᱜᱚ ᱛᱟᱠᱚ ᱡᱟᱦᱟᱸᱭ ᱦᱟᱺᱰᱤ ᱠᱚ ᱟᱹᱠᱷᱨᱤᱧ ᱮᱫᱟ, ᱩᱱᱠᱩ ᱪᱤᱱᱦᱟᱹ ᱠᱟᱛᱮ ᱩᱱᱠᱩ ᱢᱤᱫᱴᱟᱝ ᱨᱳᱡᱽᱜᱟᱨ ᱮᱢᱟᱣᱟᱠᱚ ᱨᱮᱭᱟᱜ ᱮ ᱠᱩᱨᱩᱢᱩᱴᱩ ᱠᱮᱫᱟ᱾ ᱟᱨ ᱚᱱᱟᱨᱮ 10 ᱥᱮ 15 ᱦᱟᱡᱟᱨ ᱴᱟᱠᱟ ᱦᱚᱸ ᱯᱟᱥᱮᱡ ᱨᱤᱱ ᱮᱢᱟᱣᱟᱠᱚ ᱨᱮᱭᱟᱜ ᱯᱨᱟᱣᱫᱷᱟᱱ ᱢᱮᱱᱟᱜᱼᱟ, ᱯᱟᱥᱮᱡ ᱫᱚ ᱵᱟᱝ, ᱢᱮᱱᱟᱜᱼᱟ᱾ ᱟᱨ ᱚᱱᱟ ᱫᱚ ᱵᱮᱭᱟᱡᱽ ᱵᱟᱝ ᱞᱟᱜᱟᱜᱼᱟ, ᱢᱩᱞᱫᱷᱚᱱ ᱛᱤᱱᱟᱹᱜ ᱠᱟᱱᱟ ᱤᱱᱟᱹᱜ ᱜᱮ ᱥᱩᱠ ᱥᱩᱠ ᱛᱮ ᱨᱩᱣᱟᱹᱲ ᱨᱮᱭᱟᱜ ᱦᱚᱸ ᱯᱨᱟᱣᱫᱷᱟᱱ ᱢᱮᱱᱟᱜᱼᱟ᱾ ᱚᱱᱟ ᱭᱳᱡᱽᱱᱟ ᱫᱚ ᱠᱷᱩᱫ ᱟᱡ ᱛᱮᱫ ᱛᱮ ᱵᱟᱝ ᱪᱟᱞᱟᱣ ᱠᱟᱛᱮ ᱟᱭᱟᱜ ᱥᱚᱨᱠᱟᱨ ᱨᱮ ᱟᱭᱟᱜ ᱚᱠᱟ ᱢᱤᱫᱴᱟᱝ ᱵᱤᱵᱷᱟᱜᱽ ᱢᱮᱱᱟᱜᱼᱟ, ᱯᱟᱥᱮᱡ JSLPS ᱨᱮᱱᱮ ᱡᱤᱢᱟᱹᱣᱟᱜ ᱠᱚ ᱛᱟᱦᱮᱱᱟ, ᱢᱟ ᱟᱯᱮ ᱫᱚ ᱜᱚᱜᱚ ᱠᱚ ᱛᱟᱞᱟ ᱨᱮᱯᱮ ᱠᱟᱹᱢᱤ ᱵᱟᱲᱟᱭᱮᱫᱟ, ᱟᱯᱮ ᱯᱨᱳᱛᱥᱟᱦᱤᱛ ᱠᱚᱯᱮ, ᱡᱮᱢᱚᱱ ᱦᱟᱺᱰᱤ ᱠᱚᱫᱚ ᱵᱟᱠᱚ ᱟᱹᱠᱷᱨᱤᱧ, ᱦᱟᱺᱰᱤ ᱯᱟᱹᱣᱨᱟᱹ ᱛᱟᱹᱲᱤ ᱠᱚ ᱵᱟᱠᱚ ᱟᱹᱠᱷᱨᱤᱧ, ᱟᱨ ᱱᱚᱣᱟ ᱭᱳᱡᱽᱱᱟ ᱥᱟᱶ ᱠᱚ ᱡᱩᱲᱟᱹᱜ᱾ ᱩᱱᱠᱩ ᱫᱚ ᱟᱠᱚᱣᱟᱜ ᱜᱨᱩᱯ ᱥᱩᱢᱩᱝ ᱨᱮᱜᱮ ᱚᱱᱟ ᱠᱟᱛᱷᱟ ᱠᱚ ᱪᱟᱨᱪᱟ ᱵᱟᱲᱟ ᱠᱮᱫᱟ, ᱱᱚᱣᱟ ᱫᱚ ᱵᱟᱠᱚ ᱞᱟᱹᱭ ᱯᱟᱥᱱᱟᱣ ᱞᱮᱫᱟ᱾ ᱟᱨ ᱯᱷᱩᱞᱳ ᱡᱷᱟᱱᱳ ᱟᱥᱤᱨᱵᱟᱫᱽ ᱭᱳᱡᱽᱱᱟ ᱱᱤᱛ ᱦᱚᱸ ᱮᱠᱮᱱ ᱵᱮᱱᱟᱨ ᱠᱚᱨᱮ ᱵᱚᱱ ᱧᱮᱞ ᱧᱟᱢᱟ, ᱯᱟᱥᱮᱡ ᱟᱹᱰᱤ ᱜᱟᱱ ᱚᱱᱟ ᱨᱮᱠᱚ ᱪᱷᱟᱯᱟ ᱦᱚᱪᱚᱭᱟ, ᱠᱚ ᱨᱚᱲ ᱦᱚᱪᱚᱭᱟ, ᱮᱠᱫᱚᱢ ᱥᱟᱞᱟᱱᱟ 90%, 80% ᱢᱚᱦᱤᱞᱟ ᱠᱚ ᱨᱳᱡᱽᱜᱟᱨ ᱠᱚ ᱧᱟᱢ ᱠᱮᱫᱟ, ᱦᱟᱺᱰᱤ ᱟᱹᱠᱷᱨᱤᱧ ᱠᱚ ᱵᱟᱹᱜᱤ ᱠᱮᱫᱟ᱾ ᱡᱩᱫᱤ 80-90% ᱢᱚᱦᱤᱞᱟ ᱠᱚ, ᱜᱚᱜᱚ ᱛᱟᱠᱚ ᱨᱳᱡᱽᱜᱟᱨ ᱠᱚ ᱧᱟᱢ ᱠᱮᱫ ᱠᱷᱟᱡ, ᱛᱚ ᱚᱠᱚᱭ ᱦᱟᱺᱰᱤ ᱟᱹᱠᱷᱨᱤᱧ ᱫᱚᱵᱚᱱ ᱢᱟᱱᱟᱭᱮᱫ ᱠᱚᱣᱟ? ᱞᱟᱜᱽᱵᱷᱟᱜᱽ 20% ᱦᱚᱲ ᱢᱟᱱᱟ ᱠᱚᱨᱮ ᱫᱚ ᱛᱤᱱᱟᱹᱜ ᱫᱤᱠᱠᱟᱛᱟ? 80% ᱦᱚᱲ ᱢᱤᱫ ᱥᱮᱫ ᱵᱚᱱ ᱨᱚᱲᱟ, 20% ᱦᱚᱲ ᱦᱟᱺᱰᱤ ᱠᱚ ᱟᱹᱠᱷᱨᱤᱧ ᱠᱟᱱᱟ᱾ ᱱᱚᱣᱟ ᱫᱚ ᱩᱞᱴᱟᱹᱣ ᱠᱷᱚᱵᱚᱨ ᱦᱩᱭᱮᱱᱟ᱾ ᱟᱨ ᱜᱚᱜᱚ ᱠᱚᱫᱚ ᱜᱚᱜᱚ ᱫᱚᱞ ᱨᱮ ᱥᱮᱞᱮᱫᱚᱜ ᱨᱮᱦᱚᱸ ᱵᱚᱛᱚᱨ ᱦᱮᱡ ᱟᱠᱚ, ᱪᱮᱫᱟᱜ ᱛᱮ ᱚᱱᱟ ᱠᱚ ᱢᱟᱲᱟᱝ ᱨᱮ ᱟᱭᱢᱟ ᱜᱟᱱ ᱜᱚᱜᱚ ᱫᱚᱞ ᱠᱚ ᱪᱟᱞᱟᱣ ᱵᱟᱲᱟᱜ ᱠᱟᱱ ᱛᱟᱦᱮᱱᱟ, ᱢᱚᱦᱤᱞᱟ ᱥᱚᱢᱩᱦ ᱠᱚ ᱪᱟᱞᱟᱜ ᱠᱟᱱ ᱛᱟᱦᱮᱱᱟ, ᱚᱱᱟ ᱨᱮ ᱟᱭᱢᱟ ᱞᱮᱠᱟᱱᱟᱜ ᱡᱷᱚᱞ ᱡᱷᱟᱯᱟᱴᱟ ᱜᱷᱚᱴᱟᱞᱟ ᱠᱚ ᱦᱩᱭ ᱵᱟᱲᱟᱭᱮᱱᱟ᱾ ᱚᱱᱟ ᱤᱭᱟᱹᱛᱮ ᱱᱤᱛ ᱦᱚᱸᱯᱮ ᱧᱮᱞᱟ JSLPS ᱨᱮᱭᱟᱜ ᱢᱚᱦᱤᱞᱟ ᱥᱚᱢᱩᱦ ᱨᱮᱦᱚᱸ ᱜᱚᱜᱚ ᱛᱟᱠᱚ ᱥᱮᱞᱮᱫᱚᱜᱼᱟ ᱠᱚ, ᱚᱪᱚᱜᱚᱜᱼᱟ ᱠᱚ, ᱥᱮᱞᱮᱫᱚᱜᱼᱟ ᱠᱚ, ᱚᱪᱚᱜᱚᱜᱼᱟ ᱠᱚ, ᱱᱚᱝᱠᱟᱱᱟᱜ ᱥᱚᱢᱚᱥᱭᱟ ᱢᱮᱱᱟᱜᱼᱟ᱾ ᱩᱱᱠᱩ ᱚᱱᱟ ᱤᱭᱩᱴᱤᱞᱟᱭᱤᱡᱽ ᱵᱟᱠᱚ ᱫᱟᱲᱮᱭᱟᱫᱟ, ᱠᱚᱢᱤᱭᱩᱱᱤᱠᱮᱥᱚᱱ ᱯᱟᱵᱽᱞᱤᱠ ᱥᱟᱶ ᱵᱟᱠᱚ ᱫᱟᱲᱮᱭᱟᱫᱟ᱾ ᱦᱟᱺᱰᱤ ᱯᱟᱹᱣᱨᱟᱹ ᱫᱚ ᱪᱤᱠᱟᱹ ᱛᱮᱵᱚᱱ ᱵᱚᱱᱫ ᱦᱚᱪᱚᱭᱟ? ᱭᱳᱡᱽᱱᱟ ᱢᱟ ᱥᱚᱨᱠᱟᱨᱮ ᱮᱢ ᱠᱟᱱ, ᱯᱷᱩᱞᱳ ᱡᱷᱟᱱᱳ ᱟᱥᱤᱨᱵᱟᱫᱽ ᱭᱳᱡᱽᱱᱟ ᱢᱮᱱᱟᱜᱼᱟ, ᱚᱱᱟ ᱦᱚᱛᱮ ᱛᱮ ᱟᱵᱚ ᱦᱟᱺᱰᱤ ᱯᱟᱹᱣᱨᱟᱹ ᱟᱹᱠᱷᱨᱤᱧ ᱵᱚᱱ ᱵᱚᱱᱫ ᱦᱚᱪᱚ ᱫᱟᱲᱮᱭᱟᱜᱼᱟ᱾ ᱢᱮᱱᱠᱷᱟᱱ ᱚᱱᱟ ᱠᱷᱚᱵᱚᱨ ᱤᱫᱤᱭᱟᱭ ᱯᱟᱵᱽᱞᱤᱠ ᱦᱟᱹᱵᱤᱡ ᱚᱠᱚᱭ? ᱟᱨ ᱡᱟᱦᱟᱸᱭ ᱦᱚᱲ ᱚᱱᱟ ᱯᱟᱵᱽᱞᱤᱠ ᱦᱟᱹᱵᱤᱡ ᱤᱫᱤ ᱞᱟᱹᱜᱤᱫ ᱮ ᱫᱚᱦᱚ ᱟᱠᱟᱫᱮᱭᱟ, ᱩᱱᱤᱭᱟᱜ ᱠᱚᱢᱤᱭᱩᱱᱤᱠᱮᱥᱚᱱ ᱥᱴᱨᱚᱝ ᱵᱟᱹᱱᱩᱜ ᱛᱟᱭᱟ, ᱩᱱᱤᱭᱟᱜ ᱠᱚᱢᱤᱭᱩᱱᱤᱠᱮᱥᱚᱱ ᱜᱮᱯ ᱢᱮᱱᱟᱜᱼᱟ ᱯᱟᱵᱽᱞᱤᱠ ᱠᱚ, ᱟᱹᱛᱩ ᱦᱚᱲ ᱠᱚ ᱛᱟᱞᱟᱨᱮ, ᱚᱱᱟ ᱤᱭᱟᱹᱛᱮ ᱩᱱᱤ ᱢᱟ ᱠᱷᱚᱵᱚᱨ ᱵᱟᱭ ᱥᱮᱴᱮᱨ ᱫᱟᱲᱮᱭᱟᱫᱟ᱾ ᱛᱚ ᱱᱚᱝᱠᱟᱱᱟᱜ ᱥᱚᱢᱚᱥᱭᱟ ᱦᱚᱸ ᱢᱮᱱᱟᱜᱼᱟ᱾ ᱢᱮᱱᱠᱷᱟᱱ ᱡᱟᱦᱟᱸ ᱛᱟᱠ ᱠᱟᱛᱷᱟ ᱠᱟᱱᱟ ᱥᱩᱨᱮᱥ ᱢᱩᱨᱢᱩᱣᱟᱜ, ᱟᱯᱮ ᱥᱟᱱᱟᱢ ᱵᱚᱭᱦᱟ ᱠᱚᱴᱷᱮᱱ ᱤᱧᱟᱹᱜ ᱱᱮᱦᱚᱨ ᱛᱟᱦᱮᱱᱟ, ᱟᱯᱱᱟᱨ ᱛᱮᱦᱚᱸ ᱵᱚᱱ ᱛᱩᱞᱟᱹ ᱯᱟᱹᱭᱞᱟᱹᱭ ᱢᱟ, ᱟᱯᱱᱟᱨ ᱛᱮᱵᱚᱱ ᱱᱟᱯ ᱡᱳᱜᱽ ᱢᱟ ᱡᱮ ᱩᱱᱤ ᱪᱮᱫ ᱮ ᱨᱚᱲ ᱮᱫᱟ, ᱥᱟᱹᱨᱤ ᱠᱟᱛᱷᱟᱭ ᱨᱚᱲ ᱮᱫᱟ, ᱱᱚᱣᱟ ᱟᱵᱚᱣᱟᱜ ᱥᱚᱢᱟᱡᱽ ᱞᱟᱹᱜᱤᱫ ᱥᱟᱹᱨᱤ ᱜᱮᱭᱟ ᱥᱮ ᱵᱟᱹᱲᱤᱡᱟᱜ ᱦᱩᱭ ᱫᱟᱲᱮᱭᱟᱜᱼᱟ, ᱚᱱᱟ ᱟᱯᱱᱟᱨ ᱛᱮᱦᱚᱸ ᱵᱚᱱ ᱧᱮᱞ ᱢᱟ᱾ ᱟᱨ ᱤᱧᱟᱹᱜ ᱵᱩᱡᱷᱟᱹᱣ ᱨᱮ ᱯᱟᱥᱮᱡ 10% ᱜᱟᱞᱟᱛ ᱦᱩᱭ ᱫᱟᱲᱮᱭᱟᱜᱼᱟ, ᱢᱮᱱᱠᱷᱟᱱ 90% ᱫᱚ ᱩᱱᱤ ᱥᱟᱹᱦᱤ ᱜᱮᱭ ᱨᱚᱲ ᱮᱫᱟ, ᱚᱱᱟ ᱤᱭᱟᱹᱛᱮ ᱩᱱᱤ ᱦᱚᱸ ᱜᱚᱲᱚᱣᱟᱭ ᱡᱟᱹᱨᱩᱲ ᱠᱟᱱᱟ᱾ ᱟᱵᱚ ᱠᱚ ᱛᱟᱞᱟ ᱨᱮᱜᱮ ᱢᱮᱱᱟᱜᱼᱟ, ᱢᱮᱞᱟ ᱴᱷᱮᱞᱟ ᱵᱟᱵᱚᱱ ᱦᱩᱭ ᱦᱚᱪᱚᱭᱟ, ᱟᱵᱚ ᱠᱚᱜᱮ ᱢᱮᱞᱟ ᱚᱫᱷᱭᱚᱠᱥ, ᱟᱵᱚᱨᱮᱱ ᱱᱮᱛᱟ ᱠᱚᱜᱮ ᱢᱮᱞᱟ ᱚᱫᱷᱭᱚᱠᱥ, ᱚᱱᱟ ᱤᱭᱟᱹᱛᱮ ᱩᱱᱠᱩ ᱵᱚᱱ ᱢᱮᱛᱟ ᱠᱚᱢᱟ ᱢᱮᱞᱟ ᱴᱷᱮᱞᱟ ᱵᱟᱝ ᱦᱩᱭᱩᱜᱼᱟ, ᱵᱤᱥᱮᱥ ᱠᱟᱨ ᱧᱤᱫᱟᱹ ᱢᱮᱞᱟ᱾ ᱫᱤᱱ ᱢᱮᱞᱟ ᱨᱮᱢᱟ ᱮᱱᱦᱚᱸ ᱡᱟᱦᱟᱸ ᱞᱮᱠᱟ ᱵᱚᱱ ᱨᱩᱣᱟᱹᱲᱚᱜ ᱠᱟᱱᱟ ᱟᱹᱭᱩᱵ ᱦᱟᱹᱵᱤᱡ ᱛᱮ ᱟᱯᱱᱟᱨ ᱚᱲᱟᱜ, ᱢᱮᱱᱠᱷᱟᱱ ᱟᱵᱚᱨᱮᱱ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱯᱟᱲᱦᱟᱜ ᱩᱢᱮᱨ ᱨᱮ ᱧᱤᱫᱟᱹ ᱢᱮᱞᱟ ᱥᱮᱱ ᱠᱟᱛᱮ ᱢᱤᱫ ᱧᱤᱫᱟᱹ ᱠᱚ ᱛᱟᱦᱮᱱᱚᱜ ᱠᱟᱱᱟ, ᱪᱮᱫ ᱠᱚ ᱪᱤᱠᱟᱹᱭᱮᱫᱟ ᱵᱟᱠᱚ ᱪᱤᱠᱟᱹᱭᱮᱫᱟ ᱵᱟᱵᱚᱱ ᱵᱟᱲᱟᱭᱟ᱾ ᱟᱨ ᱟᱵᱚᱣᱟᱜ ᱥᱚᱢᱟᱡᱽ ᱵᱟᱹᱭ ᱵᱟᱹᱭᱛᱮ ᱦᱟᱱᱛᱮ ᱱᱟᱛᱮ ᱪᱟᱞᱟᱜᱼᱟ᱾ ᱚᱸᱰᱮ ᱫᱚ ᱟᱭᱢᱟ ᱞᱮᱠᱟᱱ ᱦᱚᱲ ᱵᱚᱱ ᱡᱟᱢᱟᱜᱼᱟ ᱛᱷᱚᱨ ᱢᱮᱞᱟ ᱨᱮᱫᱚ, ᱫᱤᱠᱩ ᱪᱚ ᱯᱩᱥᱤ ᱪᱚ ᱦᱚᱲ ᱪᱚ, ᱟᱭᱢᱟ ᱞᱮᱠᱟᱱ ᱦᱚᱲ ᱵᱚᱱ ᱡᱟᱨᱣᱟᱜᱼᱟ, ᱟᱭᱢᱟ ᱞᱮᱠᱟᱱ ᱦᱚᱲ ᱥᱟᱶ ᱧᱟᱯᱟᱢ ᱦᱩᱭᱩᱜᱼᱟ᱾ ᱪᱮᱫ ᱦᱩᱭᱩᱜ ᱠᱟᱱᱟ ᱧᱤᱫᱟᱹ ᱨᱮ ᱵᱟᱵᱚᱱ ᱵᱟᱲᱟᱭᱟ, ᱟᱭᱢᱟ ᱟᱭᱢᱟ ᱢᱟ ᱜᱚᱡ ᱜᱚᱯᱚᱡ ᱦᱚᱸ ᱦᱩᱭᱩᱜ ᱠᱟᱱᱟ᱾ ᱚᱱᱟ ᱤᱭᱟᱹᱛᱮ ᱱᱚᱣᱟ ᱫᱚ ᱧᱤᱫᱟᱹ ᱢᱮᱞᱟ ᱠᱚᱫᱚ ᱴᱷᱤᱠ ᱫᱚ ᱵᱟᱝ ᱴᱷᱤᱠᱟ᱾ ᱟᱨ ᱤᱧ ᱫᱚ ᱟᱞᱮ ᱴᱚᱴᱷᱟ ᱨᱮ ᱢᱤᱫᱴᱟᱝ ᱪᱤᱡᱽ ᱤᱧ ᱱᱳᱴᱤᱥ ᱠᱟᱫᱟ, ᱢᱮᱴᱨᱤᱠ ᱨᱮᱭᱟᱜ ᱮᱠᱡᱟᱢ ᱛᱤᱥ ᱦᱩᱭᱩᱜ ᱠᱟᱱᱟ? ᱢᱮᱴᱨᱤᱠ ᱮᱠᱡᱟᱢ ᱦᱩᱭᱩᱜᱼᱟ ᱯᱷᱮᱵᱽᱨᱩᱣᱟᱨᱤ ᱟᱨ ᱢᱟᱨᱪ ᱵᱤᱪ ᱨᱮ᱾ ᱟᱭᱢᱟ ᱜᱟᱱ ᱮᱠᱡᱟᱢ ᱢᱮᱱᱟᱜᱼᱟ ᱮᱯᱨᱤᱞ ᱠᱷᱚᱱ ᱞᱟᱦᱟᱨᱮ, ᱭᱟᱱᱤ ᱯᱷᱮᱵᱽᱨᱩᱣᱟᱨᱤ, ᱢᱟᱨᱪ ᱟᱨ ᱮᱯᱨᱤᱞ ᱨᱮᱭᱟᱜ ᱯᱟᱹᱦᱤᱞ ᱦᱟᱯᱛᱟ ᱵᱷᱤᱛᱨᱤ ᱨᱮ ᱟᱭᱢᱟ ᱜᱟᱱ ᱮᱠᱡᱟᱢ ᱩᱱ ᱡᱚᱠᱷᱮᱡ ᱜᱮ ᱪᱟᱞᱟᱜ ᱠᱟᱱᱟ᱾ ᱟᱨ ᱢᱮᱞᱟ ᱦᱚᱸ ᱩᱱ ᱡᱚᱠᱷᱮᱡ ᱜᱮ ᱦᱩᱭᱩᱜᱼᱟ᱾ ᱜᱤᱫᱽᱨᱟᱹ ᱪᱮᱫ ᱠᱚ ᱯᱟᱲᱦᱟᱣᱟ? ᱜᱤᱫᱽᱨᱟᱹ ᱢᱟ ᱮᱭᱥᱮ ᱜᱮ ᱢᱮᱞᱟ ᱧᱮᱞ ᱜᱮᱠᱚ ᱪᱟᱞᱟᱜᱼᱟ, ᱡᱟᱦᱟᱸᱭ ᱜᱮ ᱜᱟᱨᱡᱮᱱ ᱠᱚᱦᱚᱸ ᱢᱮᱞᱟ ᱧᱮᱞ ᱜᱮᱢ ᱪᱟᱞᱟᱜᱼᱟ᱾ ᱛᱚ ᱱᱚᱣᱟ ᱫᱚ ᱢᱤᱫᱴᱟᱝ ᱥᱚᱢᱟᱡᱽ ᱨᱮ ᱚᱠᱟ ᱯᱟᱲᱦᱟᱜ ᱨᱮᱭᱟᱜ ᱥᱤᱞᱥᱤᱞᱟ ᱥᱮ ᱯᱟᱲᱦᱟᱜ ᱨᱮᱭᱟᱜ ᱢᱤᱫᱴᱟᱝ ᱚᱠᱟ ᱞᱟᱜᱟᱱ ᱛᱟᱦᱮᱱ ᱠᱟᱱᱟ, ᱢᱚᱱᱮ ᱛᱟᱦᱮᱱ ᱠᱟᱱᱟ ᱜᱤᱫᱽᱨᱟᱹ ᱠᱚᱣᱟᱜ, ᱚᱱᱟ ᱦᱚᱸ ᱵᱟᱹᱭ ᱵᱟᱹᱭ ᱛᱮ ᱨᱟᱹᱯᱩᱫᱚᱜ ᱠᱟᱱᱟ ᱟᱨ ᱦᱟᱱᱛᱮ ᱱᱟᱛᱮᱜ ᱠᱟᱱᱟ᱾ ᱚᱱᱟ ᱤᱭᱟᱹ ᱛᱮᱦᱚᱸ ᱧᱤᱫᱟᱹ ᱢᱮᱞᱟ ᱫᱚ ᱵᱟᱝ ᱴᱷᱤᱠᱟ᱾ ᱤᱧ ᱵᱟᱲᱟᱭ ᱜᱮᱭᱟ ᱱᱚᱣᱟ ᱵᱷᱤᱰᱤᱭᱳᱧ ᱵᱮᱱᱟᱣ ᱮᱫᱟ ᱛᱚ ᱟᱭᱢᱟ ᱜᱟᱱ ᱦᱚᱲ ᱠᱚᱢᱮᱱᱴ ᱠᱟᱛᱮ ᱦᱚᱸᱠᱚ ᱮᱜᱮᱨ ᱫᱟᱲᱮᱭᱟᱹᱧᱟᱹ, "ᱟᱢᱟᱜ ᱫᱚ ᱪᱮᱫ ᱪᱤᱠᱟᱹᱜ ᱠᱟᱱᱟ ᱢᱮᱞᱟ ᱛᱮᱫᱚ?" ᱢᱮᱱᱠᱷᱟᱱ ᱵᱷᱤᱛᱨᱤ ᱛᱮ ᱦᱩᱫᱤᱥ ᱛᱟᱵᱚᱱ ᱯᱮ, ᱛᱤᱦᱤᱧ ᱟᱢ ᱯᱟᱥᱮᱡ ᱡᱩᱣᱟᱹᱱ ᱩᱢᱮᱨ ᱨᱮ ᱢᱮᱱᱟᱢᱟ, ᱚᱱᱟ ᱤᱭᱟᱹᱛᱮ ᱢᱮᱞᱟ ᱟᱫᱷᱤᱭᱟᱪᱮᱢ ᱦᱩᱭᱩᱜ ᱠᱟᱱᱟ᱾ ᱛᱚ ᱜᱟᱯᱟ ᱫᱤᱱ ᱟᱢᱨᱮᱱ ᱜᱤᱫᱽᱨᱟᱹ ᱦᱚᱸ ᱛᱚ, ᱟᱢᱨᱮᱱ ᱜᱤᱫᱽᱨᱟᱹ ᱦᱚᱸᱠᱚ ᱯᱟᱲᱦᱟᱜᱼᱟ, ᱩᱱᱠᱩᱣᱟᱜ ᱪᱮᱫ ᱥᱛᱷᱤᱛᱤ ᱦᱩᱭᱩᱜᱼᱟ? ᱟᱢ ᱢᱟᱢ ᱦᱮᱣᱟ ᱟᱠᱟᱫ ᱠᱚ᱾ ᱟᱨ ᱤᱧ ᱫᱩᱧ ᱢᱮᱱ ᱠᱮᱭᱟ, ᱢᱮᱞᱟ ᱠᱚᱨᱮᱱ ᱫᱚ ᱟᱫᱷᱤᱭᱟᱪ ᱫᱚ ᱟᱞᱚᱯᱮ ᱛᱟᱦᱮᱱ ᱛᱟᱵᱚᱱᱟ᱾ 3 ᱫᱤᱱ ᱞᱟᱹᱜᱤᱫ ᱟᱫᱷᱤᱭᱟᱪ ᱮᱢ ᱛᱟᱦᱮᱱᱟ, 3 ᱫᱤᱱ ᱢᱮᱞᱟ ᱦᱩᱭᱱᱟ, ᱛᱮᱥᱟᱨ ᱦᱤᱞᱳᱜ ᱫᱚ ᱟᱫᱷᱤᱭᱟᱪ ᱦᱚᱸ ᱵᱟᱝ ᱠᱟᱱᱟ᱾ ᱟᱫᱷᱤᱭᱟᱪ ᱥᱚᱪᱤᱵᱽ ᱛᱟᱦᱮᱱ ᱛᱟᱵᱚᱱ ᱯᱮ ᱚᱱᱠᱟᱱᱟᱜ ᱡᱟᱭᱜᱟ ᱨᱮ ᱠᱚᱢ ᱥᱮ ᱠᱚᱢ 3 ᱥᱮ 4 ᱥᱟᱞ ᱦᱟᱹᱵᱤᱡ ᱮᱠᱫᱚᱢ ᱞᱟᱜᱟᱛᱟᱨ ᱯᱮ ᱛᱟᱦᱮᱸ ᱫᱟᱲᱮᱭᱟᱜᱼᱟ, ᱢᱟᱱ ᱢᱟᱱᱚᱛ ᱛᱟᱦᱮᱱ, ᱦᱚᱲ ᱠᱚ ᱧᱮᱞ ᱩᱨᱩᱢ ᱫᱟᱲᱮᱭᱟᱯᱮ, ᱚᱱᱠᱟᱱᱟᱜ ᱨᱮᱱ ᱥᱚᱪᱤᱵᱽ ᱟᱫᱷᱤᱭᱟᱪ ᱛᱟᱦᱮᱱ ᱯᱮ᱾ ᱟᱭᱢᱟ ᱜᱟᱱ ᱠᱟᱹᱢᱤ ᱢᱮᱱᱟᱜᱼᱟ ᱟᱵᱚᱣᱟᱜ ᱥᱟᱱᱛᱟᱞ ᱯᱟᱨᱜᱟᱱᱟ ᱨᱮ ᱥᱮ ᱡᱷᱟᱲᱠᱷᱚᱸᱰ ᱵᱷᱤᱛᱨᱤ ᱨᱮ, ᱟᱵᱚᱣᱟᱜ ᱵᱷᱟᱨᱚᱛ ᱫᱤᱥᱚᱢ ᱵᱷᱤᱛᱨᱤ ᱨᱮ ᱟᱭᱢᱟ ᱜᱟᱱ ᱚᱱᱠᱟᱱᱟᱜ ᱠᱟᱹᱢᱤ ᱢᱮᱱᱟᱜᱼᱟ, ᱚᱠᱟ ᱨᱮᱫᱚ ᱥᱚᱪᱤᱵᱽ ᱟᱫᱷᱤᱭᱟᱪ ᱯᱮ ᱛᱟᱦᱮᱸ ᱫᱟᱲᱮᱭᱟᱜᱼᱟ, ᱚᱱᱟ ᱠᱚᱨᱮ ᱞᱟᱦᱟᱜ ᱛᱟᱵᱚᱱ ᱯᱮ, ᱟᱵᱚᱣᱟᱜ ᱥᱚᱢᱟᱡᱽ ᱨᱮᱭᱟᱜ ᱠᱟᱹᱢᱤ ᱨᱮ ᱞᱟᱦᱟᱜ ᱛᱟᱵᱚᱱ ᱯᱮ᱾ ᱥᱚᱢᱟᱡᱽ ᱪᱮᱫ ᱮᱴᱟᱜ ᱠᱚ ᱡᱟᱹᱛ ᱥᱚᱸᱜᱮ ᱵᱚᱱ ᱞᱟᱹᱲᱦᱟᱹᱭᱟ? ᱟᱵᱚ ᱢᱟ ᱥᱚᱢᱟᱡᱽ ᱵᱟᱧᱪᱟᱣ ᱞᱟᱹᱜᱤᱫ ᱠᱷᱩᱫ ᱟᱵᱚᱣᱟᱜ ᱡᱟᱹᱛ ᱥᱚᱸᱜᱮ ᱜᱮ, ᱟᱵᱚ ᱟᱯᱱᱟᱨ ᱵᱚᱭᱦᱟ ᱜᱮᱵᱚᱱ ᱞᱟᱹᱲᱦᱟᱹᱭ ᱛᱷᱟᱠᱟᱣ ᱠᱚᱜ ᱠᱟᱱᱟ, ᱛᱤᱱ ᱡᱚᱠᱷᱮᱡ ᱵᱚᱱ ᱵᱟᱧᱪᱟᱣᱟ? ᱥᱩᱨᱮᱥ ᱢᱩᱨᱢᱩᱭ ᱞᱟᱦᱟᱣ ᱠᱟᱱᱟ ᱱᱚᱣᱟ ᱨᱮ, ᱩᱱᱤ ᱠᱟᱛᱷᱟᱭ ᱨᱟᱠᱟᱵ ᱟᱠᱟᱫᱟ, ᱛᱚ ᱥᱟᱱᱟᱢ ᱠᱚ ᱥᱚᱢᱚᱨᱛᱷᱚᱱ ᱦᱩᱭᱩᱜ ᱡᱟᱹᱨᱩᱲ ᱠᱟᱱᱟ ᱚᱱᱟᱨᱮ᱾ ᱤᱧᱟᱹᱜ ᱢᱮᱱ ᱥᱮᱫ ᱠᱷᱚᱱ, ᱟᱯᱮᱭᱟᱜ ᱪᱮᱫ ᱯᱮ ᱢᱮᱱᱫᱟ ᱚᱱᱟ ᱫᱚ ᱠᱚᱢᱮᱱᱴ ᱨᱮ ᱱᱟᱦᱟᱜ ᱵᱟᱹᱜᱤᱭᱟᱜ ᱯᱮ, ᱟᱨ ᱩᱱᱤ ᱵᱚᱱ ᱜᱚᱲᱚᱣᱟᱭᱟ᱾ ᱪᱮᱫᱟᱜ ᱮᱱᱛᱮ ᱥᱚᱢᱟᱡᱽ ᱥᱩᱥᱟᱹᱨᱤᱭᱟᱹ ᱠᱚᱫᱚ ᱢᱤᱫᱴᱟᱝ ᱚᱱᱠᱟᱱ ᱦᱚᱲ ᱠᱟᱱᱟ ᱠᱚ, ᱚᱠᱟ ᱫᱚ ᱟᱢ ᱪᱮᱫ ᱠᱟᱨᱚᱱ ᱛᱮ ᱪᱚ ᱵᱟᱢ ᱨᱚᱲ ᱫᱟᱲᱮᱭᱟᱜ ᱠᱟᱱ, ᱥᱳᱥᱟᱱᱚᱜ ᱠᱟᱱᱟᱢ, ᱟᱢ ᱪᱮᱛᱟᱱ ᱨᱮ ᱥᱳᱥᱟᱱ ᱦᱩᱭᱩᱜ ᱠᱟᱱᱟ, ᱢᱮᱱᱠᱷᱟᱱ ᱵᱟᱢ ᱨᱚᱲ ᱫᱟᱲᱮᱭᱟᱜᱼᱟ᱾ ᱦᱩᱭ ᱫᱟᱲᱮᱭᱟᱜᱼᱟ ᱟᱢ ᱜᱩᱝᱲᱟᱹ ᱜᱮᱭᱟ, ᱦᱩᱭ ᱫᱟᱲᱮᱭᱟᱜᱼᱟ ᱵᱟᱢ ᱚᱞ ᱯᱟᱲᱦᱟᱣᱟ, ᱚᱱᱟ ᱤᱭᱟᱹᱛᱮ ᱟᱢᱟᱜ ᱦᱚᱠ ᱞᱟᱹᱜᱤᱫ ᱵᱟᱢ ᱞᱟᱹᱲᱦᱟᱹᱭ ᱫᱟᱲᱮᱭᱟᱜ ᱠᱟᱱᱟ᱾ ᱟᱨ ᱦᱩᱭ ᱫᱟᱲᱮᱭᱟᱜᱼᱟ ᱦᱚᱲᱢᱚ ᱨᱮ ᱫᱟᱲᱮ ᱵᱟᱹᱱᱩᱜ ᱛᱟᱢᱟ, ᱨᱚᱲ ᱞᱟᱹᱜᱤᱫ ᱠᱟᱛᱷᱟ ᱵᱟᱰᱟᱭ ᱵᱟᱹᱱᱩᱜ ᱛᱟᱢᱟ, ᱯᱟᱥᱮᱡ ᱚᱱᱟ ᱠᱚ ᱠᱟᱨᱚᱱ ᱛᱮ ᱵᱟᱢ ᱨᱚᱲ ᱫᱟᱲᱮᱭᱟᱜ ᱠᱟᱱ ᱠᱷᱟᱡ, ᱢᱮᱱᱠᱷᱟᱱ ᱢᱤᱫᱴᱟᱝ ᱥᱚᱢᱟᱡᱽ ᱥᱩᱥᱟᱹᱨᱤᱭᱟᱹ ᱫᱚ ᱟᱢᱟᱜ ᱚᱱᱟ ᱥᱟᱱᱟᱢ ᱠᱚ ᱠᱟᱛᱷᱟᱭ ᱨᱚᱲ ᱨᱟᱠᱟᱵᱟ, ᱥᱚᱢᱟᱡᱽ ᱵᱟᱧᱪᱟᱣ ᱨᱮᱭᱟᱜ ᱥᱟᱱᱟᱢ ᱠᱟᱛᱷᱟᱭ ᱨᱚᱲ ᱨᱟᱠᱟᱵ ᱫᱟᱲᱮᱭᱟᱜᱼᱟ᱾ ᱟᱢ ᱟᱞᱚᱢ ᱥᱳᱥᱟᱱ ᱦᱚᱪᱚᱜᱼᱟ, ᱚᱱᱟ ᱞᱟᱹᱜᱤᱫ ᱟᱭᱟᱜ ᱡᱤᱣᱤ ᱟᱞᱟᱭ ᱠᱟᱛᱮ ᱦᱚᱸ ᱥᱟᱢᱱᱮ ᱨᱮ ᱛᱤᱸᱜᱩ ᱫᱟᱲᱮᱭᱟᱜᱼᱟ᱾ ᱛᱚ ᱪᱮᱫᱟᱜ ᱦᱚᱲ ᱦᱚᱲ ᱜᱮ ᱚᱱᱠᱟᱱ ᱠᱚᱵᱚᱱ ᱫᱟᱵᱲᱚᱡ ᱮᱫ ᱠᱚᱣᱟ? ᱪᱮᱫᱟᱜ ᱦᱚᱲ ᱦᱚᱲ ᱜᱮ ᱩᱱᱠᱩ ᱵᱚᱱ ᱵᱚᱛᱚᱨ ᱦᱚᱪᱚᱭᱮᱫ ᱠᱚᱣᱟ? ᱪᱮᱫᱟᱜ ᱦᱚᱲ ᱦᱚᱲ ᱜᱮ ᱩᱱᱠᱩ ᱵᱚᱱ ᱫᱷᱟᱢᱠᱟᱣᱮᱫ ᱠᱚᱣᱟ? ᱱᱚᱝᱠᱟ ᱫᱚ ᱵᱟᱝ ᱦᱩᱭᱩᱜ ᱡᱟᱹᱨᱩᱲ ᱠᱟᱱᱟ᱾ ᱪᱮᱫᱟᱜ ᱛᱮ ᱥᱚᱢᱟᱡᱽ ᱥᱩᱥᱟᱹᱨᱤᱭᱟᱹ ᱫᱚ ᱟᱭᱟᱜ ᱜᱷᱟᱨᱚᱸᱡᱽ ᱵᱟᱹᱜᱤ ᱠᱟᱛᱮ ᱟᱢᱟᱜ ᱦᱚᱠ ᱞᱟᱹᱜᱤᱫ ᱦᱚᱸᱭ ᱞᱟᱹᱲᱦᱟᱹᱭ ᱠᱟᱱᱟ, ᱟᱢᱟᱜ ᱦᱚᱠ ᱨᱮᱭᱟᱜ ᱞᱟᱹᱲᱦᱟᱹᱭ ᱦᱚᱸ ᱩᱱᱤ ᱞᱟᱹᱲᱦᱟᱹᱭ ᱠᱟᱱᱟ᱾ ᱟᱢ ᱵᱟᱢ ᱨᱚᱲ ᱫᱟᱲᱮᱭᱟᱜ ᱠᱟᱱ ᱚᱱᱟ ᱠᱟᱛᱷᱟ ᱩᱱᱤ ᱥᱟᱱᱟᱢ ᱠᱚ ᱥᱟᱢᱟᱝ ᱨᱮ ᱨᱚᱲ ᱮᱫᱟ᱾ ᱡᱮᱢᱚᱱ ᱦᱟᱢᱮᱥᱟ ᱞᱟᱹᱜᱤᱫ ᱟᱵᱚᱣᱟᱜ ᱥᱟᱱᱛᱟᱞ ᱥᱚᱢᱟᱡᱽ, ᱟᱹᱫᱤᱵᱟᱹᱥᱤ ᱥᱚᱢᱟᱡᱽ ᱵᱟᱧᱪᱟᱣ ᱛᱟᱵᱮᱱ, ᱚᱱᱟ ᱨᱮᱭᱟᱜ ᱠᱟᱛᱷᱟ ᱦᱚᱸ ᱩᱱᱤ ᱥᱚᱫᱚᱨ ᱮᱫᱟ᱾ ᱛᱚ ᱵᱚᱭᱦᱟ ᱠᱚ, ᱱᱤᱱᱟᱹᱜ ᱜᱟᱱ ᱨᱚᱲ ᱵᱟᱲᱟ ᱠᱟᱛᱮ ᱟᱯᱮ ᱪᱮᱫ ᱞᱮᱠᱟ ᱯᱮ ᱟᱴᱠᱟᱨ ᱠᱮᱫᱟ ᱱᱚᱣᱟ ᱵᱷᱤᱰᱤᱭᱳ? ᱟᱨ ᱡᱟᱫᱟ ᱢᱟ ᱤᱧ ᱢᱟ ᱥᱩᱨᱮᱥ ᱢᱩᱨᱢᱩᱣᱟᱜ ᱥᱚᱢᱚᱨᱛᱷᱚᱱ ᱨᱮᱜᱮᱧ ᱨᱚᱲ ᱟᱠᱟᱫ, ᱩᱱᱤ ᱨᱮᱱ ᱥᱚᱢᱚᱨᱛᱷᱚᱠ ᱠᱟᱹᱱᱟᱹᱧ᱾ ᱚᱱᱟ ᱤᱭᱟᱹ ᱛᱮᱫᱚ ᱠᱚᱢᱮᱱᱴ ᱨᱮ ᱟᱯᱮ ᱵᱟᱹᱜᱤᱭᱟᱜ ᱯᱮ, ᱟᱯᱮ ᱪᱮᱫ ᱞᱮᱠᱟ ᱯᱮ ᱟᱴᱠᱟᱨ ᱠᱮᱫᱟ᱾ ᱧᱟᱯᱟᱢ ᱵᱚᱱ ᱦᱟᱸᱜ ᱟᱨᱦᱚᱸ ᱫᱟᱨᱟᱭ ᱠᱟᱱ ᱱᱚᱝᱠᱟᱱᱟᱜ ᱵᱷᱤᱰᱤᱭᱳ ᱥᱟᱶ ᱛᱮᱜᱮ᱾ ᱩᱱ ᱦᱟᱹᱵᱤᱡ ᱠᱩᱥᱤ ᱛᱟᱦᱮᱱ ᱛᱟᱵᱚᱱ ᱯᱮ, ᱨᱟᱹᱥᱠᱟᱹ ᱛᱟᱦᱮᱱ ᱛᱟᱵᱚᱱ ᱯᱮ᱾ ᱡᱚᱦᱟᱨ᱾